ᱟᱨ ᱱᱤᱛᱚᱝ ᱫᱚ ᱟᱹᱞᱤᱧ ᱪᱮᱫ ᱠᱚ ᱢᱮᱱᱟ, ᱠᱚᱸᱰᱷᱟ ᱟᱲᱟᱜ ᱞᱤᱧ, ᱱᱩᱭ ᱫᱚ ᱛᱟᱞᱮ ᱥᱮᱸᱫᱽᱨᱟ ᱧᱮᱞᱮ ᱪᱟᱞᱟᱜ ᱠᱟᱱᱟ, ᱯᱟᱨᱣᱟ ᱵᱩᱨᱩ ᱥᱮᱸᱫᱽᱨᱟ᱾ ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 27 ᱢᱮ ᱠᱟᱱᱟ ᱟᱨ ᱦᱚᱞᱟ ᱟᱞᱮ ᱫᱚ ᱵᱷᱩᱵᱽᱱᱮᱥᱚᱨ ᱠᱷᱚᱱ ᱦᱮᱡ ᱥᱮᱴᱮᱨ ᱟᱠᱟᱱᱟ ᱱᱟᱦᱟᱜ ᱞᱮ ᱱᱚᱰᱮ ᱨᱟᱭᱨᱚᱝᱯᱩᱨ᱾ ᱟᱨ ᱛᱮᱦᱮᱧ ᱫᱚ ᱥᱮᱛᱟᱜ ᱠᱷᱚᱱᱟᱜ ᱵᱞᱚᱜ ᱥᱴᱟᱨᱴ ᱮᱜᱼᱟ ᱞᱤᱧ ᱱᱟᱦᱟᱜ᱾ ᱟᱨ ᱛᱮᱦᱮᱧ ᱪᱮᱫ ᱠᱚ ᱱᱟᱦᱟᱜ ᱪᱮᱠᱟᱭ, ᱱᱚᱰᱮ ᱫᱟᱜ ᱤᱧ ᱜᱚᱨᱚᱢᱮᱜᱼᱟ ᱧᱩ ᱡᱚᱠᱷᱟᱨ, ᱟᱨ ᱱᱚᱛᱮ ᱫᱚ ᱪᱟᱣᱞᱮ ᱵᱤᱨᱤ, ᱟᱨ ᱱᱚᱣᱟ ᱫᱚ ᱠᱷᱟᱹᱞᱤ ᱵᱤᱨᱤ ᱪᱚᱠᱲᱤ ᱵᱮᱱᱟᱣ ᱞᱟᱹᱜᱤᱫ ᱠᱷᱟᱹᱛᱤᱨ, ᱟᱨ ᱤᱰᱞᱤ᱾ ᱱᱤᱛᱚᱜ ᱜᱨᱟᱭᱤᱱᱰ ᱦᱩᱭᱩᱜᱼᱟ ᱱᱚᱣᱟ᱾ ᱜᱩᱰ ᱢᱚᱨᱱᱤᱝ, ᱜᱩᱰ ᱢᱚᱨᱱᱤᱝ᱾ ᱟᱨ ᱱᱩᱭ ᱵᱮᱨᱮᱫ ᱮᱱᱟ ᱠᱤᱱ ᱱᱩᱠᱤᱱ ᱫᱚ᱾ ᱫᱟᱹᱲ, ᱱᱤᱛᱚᱝ ᱫᱚ ᱫᱟᱹᱲ ᱮᱱᱟ ᱦᱟᱱᱛᱮ ᱱᱟᱛᱮ᱾ ᱟᱹᱞᱩ ᱥᱤᱡᱟᱹ ᱦᱩᱭᱩᱜ ᱠᱟᱱᱟ ᱱᱚᱰᱮ ᱫᱚ ᱵᱨᱮᱠᱯᱷᱟᱥᱴ ᱞᱟᱹᱜᱤᱫ᱾ ᱟᱨ ᱱᱤᱛᱚᱝ ᱱᱟᱦᱟᱜ ᱟᱹᱞᱤᱧ ᱱᱚᱣᱟ ᱵᱟᱲᱜᱮ ᱥᱮᱫ ᱞᱤᱧ ᱦᱮᱡ ᱟᱠᱟᱱᱟ᱾ ᱟᱨ ᱢᱤᱫ ᱫᱤᱱ ᱱᱟᱦᱟᱜ ᱟᱞᱮᱭᱟᱜ ᱵᱟᱲᱜᱮ ᱨᱮ ᱪᱮᱫ ᱠᱚ ᱢᱮᱱᱟᱜᱼᱟ, ᱪᱮᱫ ᱠᱚ ᱡᱚ ᱟᱠᱟᱱᱟ, ᱚᱱᱟ ᱠᱚ ᱦᱟᱸᱜ ᱰᱤᱴᱮᱞᱥ ᱡᱚᱛᱚᱣᱟᱜ ᱟᱨ ᱢᱤᱫᱴᱟᱝ ᱵᱞᱚᱜ ᱵᱷᱤᱰᱤᱭᱳ ᱱᱟᱦᱟᱜ ᱤᱧ ᱵᱮᱱᱟᱣᱟ ᱱᱚᱣᱟ ᱞᱮᱠᱟᱛᱮ᱾ ᱟᱨ ᱛᱮᱦᱮᱧ ᱫᱚ ᱱᱟᱦᱟᱜ ᱠᱷᱟᱹᱞᱤ ᱱᱚᱝᱠᱟ ᱧᱮᱞ ᱯᱮ ᱱᱤᱛᱚᱜ, ᱱᱚᱜᱼᱚᱭ ᱱᱚᱝᱠᱟ᱾ ᱟᱨ ᱱᱤᱛᱚᱜ ᱫᱚ ᱱᱟᱦᱟᱜ ᱱᱚᱣᱟ ᱟᱹᱞᱤᱧ ᱠᱚᱸᱰᱷᱟ ᱟᱲᱟᱜ ᱤᱫᱤ ᱦᱮᱡ ᱟᱠᱟᱱᱟ ᱱᱟᱦᱟᱜ ᱞᱤᱧ, ᱠᱚᱸᱰᱷᱟ ᱥᱟᱠᱟᱢ ᱤᱫᱤ᱾ ᱟᱨ ᱛᱮᱦᱮᱧ ᱫᱚ ᱠᱚᱸᱰᱷᱟ ᱟᱲᱟᱜ ᱩᱛᱩ ᱦᱩᱭᱩᱜᱼᱟ ᱱᱟᱦᱟᱜ᱾ ᱛᱚ ᱩᱱᱟᱹᱜ ᱫᱤᱱ ᱠᱷᱚᱱᱟᱜ ᱥᱟᱠᱟᱢ, ᱢᱟᱱᱮ ᱟᱲᱟᱜ ᱥᱟᱠᱟᱢ ᱵᱟᱭ ᱡᱚᱢ ᱦᱩᱭ ᱟᱠᱟᱱᱟ ᱱᱚᱣᱟ ᱟᱹᱛᱩ ᱫᱤᱥᱚᱢ ᱨᱮᱱᱟᱜ᱾ ᱛᱚ ᱠᱟᱹᱴᱤᱡ ᱛᱮᱦᱮᱧ ᱫᱚ ᱠᱚᱸᱰᱷᱟ ᱟᱲᱟᱜ ᱩᱛᱩᱭ ᱞᱟᱹᱜᱤᱫ ᱱᱟᱦᱟᱜ ᱞᱮ᱾ ᱟᱨ ᱛᱚ ᱪᱚᱞᱚ ᱱᱤᱛᱚᱜ ᱠᱚᱸᱰᱷᱟ ᱟᱲᱟᱜ ᱥᱤᱫ ᱦᱩᱭᱩᱜ ᱞᱟᱹᱜᱤᱫ ᱱᱟᱦᱟᱜ᱾ ᱵᱟᱦᱟ ᱠᱤᱱ ᱞᱟᱜᱟᱣᱮᱫᱼᱟ ᱱᱩᱠᱩ ᱫᱚ᱾ ᱮ ᱢᱟ, ᱫᱮᱠᱷᱟ ᱢᱮᱥᱮ ᱪᱮᱫ ᱞᱮᱠᱟᱢ ᱧᱮᱞᱚᱜ ᱠᱟᱱᱟ᱾ ᱥᱮᱛᱟᱜ ᱨᱮ ᱵᱟᱦᱟ ᱠᱚ ᱡᱚᱛᱚ ᱚᱪᱚᱜ ᱠᱟᱛᱮᱫ, ᱜᱚᱫ ᱠᱟᱛᱮᱫ ᱯᱩᱨᱟᱹ ᱵᱟᱦᱟᱜ ᱠᱟᱱᱟ ᱠᱤᱱ᱾ ᱳᱦᱳ, ᱟᱹᱰᱤ ᱪᱮᱦᱨᱟ ᱧᱮᱞᱚᱜ ᱠᱟᱱᱟ ᱵᱤᱴᱤ᱾ ᱟᱨ ᱪᱮᱫ ᱞᱮᱠᱟᱭ ᱠᱚᱭᱚᱜ ᱟᱠᱟᱜᱼᱟ᱾ ᱦᱚᱸ, ᱤᱱᱟᱹᱜ ᱜᱮ ᱞᱟᱜᱟᱣ ᱢᱮᱥᱮ, ᱢᱤᱫᱴᱟᱝ ᱢᱟ ᱞᱟᱜᱟᱣ ᱟᱠᱟᱱ ᱜᱮᱭᱟ ᱪᱮ, ᱣᱟᱣ᱾ ᱳ, ᱤᱱᱟᱹᱜ ᱜᱮ ᱞᱟᱜᱟᱣ ᱢᱮᱥᱮ, ᱵᱟᱨᱭᱟ ᱫᱚ ᱵᱟᱭ ᱜᱟᱱᱚᱜᱼᱟ, ᱞᱩᱛᱩᱨ ᱦᱩᱰᱤᱧ ᱜᱮ ᱫᱚ ᱛᱟᱭ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱥᱟᱯᱟᱨᱚᱢ ᱵᱟᱦᱟ᱾ ᱟᱹᱰᱤ ᱪᱮᱨᱦᱟ ᱥᱚ ᱠᱟᱱᱟ ᱯᱩᱨᱟᱹ᱾ ᱩᱱᱟᱹᱜ ᱢᱟᱨᱟᱝ ᱮᱱᱟ ᱛᱟᱞᱮ, ᱱᱚᱜᱼᱚᱭ ᱛᱚᱨᱟ ᱫᱟᱨᱮ ᱧᱮᱞ ᱯᱮ, ᱛᱤᱱᱟᱹᱜ ᱢᱟᱨᱟᱝ ᱠᱟᱱᱟ᱾ ᱨᱟᱱ ᱫᱟᱨᱮ᱾ ᱱᱤᱛᱚᱜ ᱫᱚ ᱡᱚᱜ ᱵᱟᱲᱟ ᱪᱟᱹᱞᱩ ᱟᱠᱟᱱᱟ ᱱᱚᱣᱟ ᱠᱚᱨᱮ᱾ ᱟᱨ ᱤᱧ ᱫᱚ ᱠᱤᱪᱮᱱ ᱨᱮ ᱛᱟᱦᱮᱸ ᱞᱮᱱᱟᱞᱤᱧ᱾ ᱚᱠᱚᱭ ᱴᱷᱮᱱ ᱮᱢ ᱦᱟᱹᱵᱤᱭᱟᱜ ᱠᱟᱱᱟ? ᱚᱠᱚᱭ ᱴᱷᱮᱱ ᱦᱟᱹᱵᱤᱭᱟᱜ ᱠᱟᱱᱟᱢ? ᱢᱟᱢᱚ? ᱢᱟᱢᱚ ᱴᱷᱮᱱ ᱦᱟᱹᱵᱤᱭᱟᱜ ᱠᱟᱱᱟ᱾ ᱟᱨ ᱵᱟᱦᱟ, ᱵᱟᱵᱟᱨᱮ, ᱪᱮᱦᱨᱟ ᱧᱮᱞᱚᱜ ᱠᱟᱱᱟ᱾ ᱰᱟᱠᱛᱟᱨ ᱚᱰᱚᱠ ᱮᱱᱟ ᱟᱢ ᱫᱚ? ᱦᱳᱭ, ᱟᱫᱚ᱾ ᱚᱠᱟ ᱛᱮᱢ ᱪᱟᱞᱟᱜ ᱠᱟᱱᱟ? ᱥᱮᱸᱫᱽᱨᱟ ᱧᱮᱞ ᱦᱩᱭ ᱟᱬᱜᱟᱛ ᱨᱮ ᱥᱮᱱ ᱦᱩᱭᱩᱜ᱾ ᱱᱩᱭ ᱫᱚ ᱛᱟᱞᱮ ᱥᱮᱸᱫᱽᱨᱟ ᱧᱮᱞᱮ ᱪᱟᱞᱟᱜ ᱠᱟᱱᱟ, ᱯᱟᱨᱣᱟ ᱵᱩᱨᱩ ᱥᱮᱸᱫᱽᱨᱟ᱾ ᱛᱮᱦᱮᱧ ᱫᱚ ᱦᱩᱭᱩᱜ ᱠᱟᱱᱟ, ᱛᱤᱱᱟᱹᱜ ᱛᱟᱹᱨᱤᱠᱷ ᱠᱟᱱᱟ? ᱛᱮᱦᱮᱧ ᱫᱚ 27᱾ 27 ᱛᱟᱹᱨᱤᱠᱷ, 27 ᱢᱮ᱾ ᱯᱟᱨᱣᱟ ᱵᱩᱨᱩ ᱮᱠᱞᱟ ᱫᱚ ᱵᱟᱝᱟ, ᱥᱟᱹᱫᱷᱩ ᱢᱟᱹᱫᱷᱩ ᱦᱚᱸ, ᱥᱟᱹᱫᱷᱩ ᱢᱟᱹᱫᱷᱩ ᱧᱮᱞ ᱱᱟᱦᱟᱜ ᱞᱮ ᱥᱮᱱᱚᱜᱼᱟ᱾ ᱥᱟᱹᱫᱷᱩ ᱢᱟᱹᱫᱷᱩ ᱯᱮ ᱪᱟᱞᱟᱜᱼᱟ? ᱦᱳᱭ᱾ ᱚᱱᱟ ᱫᱚ ᱚᱠᱟ ᱥᱮᱫ ᱨᱮ? ᱚᱱᱟ ᱫᱚ ᱦᱩᱭᱩᱜ ᱠᱟᱱᱟ ᱯᱤᱴᱤ ᱫᱷᱤᱨᱤ᱾ ᱚ, ᱯᱤᱴᱤ ᱫᱷᱤᱨᱤ᱾ ᱦᱳᱭ᱾ ᱯᱤᱴᱤ ᱫᱷᱤᱨᱤ ᱜᱮ ᱥᱟᱹᱫᱷᱩ ᱢᱟᱹᱫᱷᱩ ᱫᱚᱠᱚ ᱢᱮᱱᱟ᱾ ᱚ᱾ ᱚᱸᱰᱮ ᱦᱩᱭᱩᱜ ᱠᱟᱱᱟ ᱟᱨ ᱯᱟᱨᱣᱟ ᱵᱩᱨᱩ ᱚᱱᱟ ᱦᱩᱭᱩᱜ ᱠᱟᱱᱟ᱾ ᱟᱞᱮ ᱫᱚ ᱵᱷᱟᱹᱵᱤᱭᱮᱜᱼᱟ ᱞᱮ ᱯᱟᱨᱣᱟ ᱵᱩᱨᱩ ᱞᱮ ᱪᱟᱞᱟᱜᱼᱟ᱾ ᱡᱟᱣᱨᱟ ᱫᱚ ᱵᱮᱥᱤ ᱫᱚ ᱥᱟᱹᱫᱷᱩ ᱢᱟᱹᱫᱷᱩ ᱨᱮᱜᱮ ᱠᱚ ᱡᱟᱣᱨᱟᱜᱼᱟ᱾ ᱥᱟᱹᱫᱷᱩ ᱢᱟᱹᱫᱷᱩ? ᱦᱳᱭ᱾ ᱱᱤᱛᱚᱜ ᱵᱮᱲᱟ ᱫᱚ᱾ ᱟᱨ ᱫᱷᱤᱱᱟᱹᱝ ᱦᱟᱸᱜ ᱟᱹᱭᱩᱵ ᱠᱚ ᱯᱨᱳᱜᱨᱟᱢ ᱢᱮᱱᱟᱜᱼᱟ, ᱰᱨᱟᱢᱟ ᱠᱚ᱾ ᱠᱚᱢᱯᱤᱴᱤᱥᱚᱱ? ᱟᱪᱪᱷᱟ, ᱟᱨ ᱱᱚᱰᱮ ᱟᱵᱚ ᱥᱩᱨ ᱨᱮᱫᱚ? ᱟᱵᱚ ᱥᱩᱨ ᱨᱮᱦᱚᱸ ᱦᱩᱭᱩᱜ ᱠᱟᱱᱟ ᱵᱟᱨ ᱯᱮ ᱴᱷᱮᱱ, ᱟᱹᱰᱤ ᱰᱷᱮᱨ᱾ ᱠᱩᱫᱟᱹᱢᱥᱟ ᱨᱮᱦᱚᱸ, ᱟᱨ ᱱᱚᱰᱮ ᱪᱮᱛᱚᱱ ᱥᱟᱹᱭ ᱨᱮ, ᱟᱨ ᱱᱤᱭᱟᱹ ᱫᱤᱱ ᱵᱮᱲᱟ ᱫᱚ ᱱᱟᱦᱟᱜ ᱦᱟᱸᱰᱮ ᱥᱟᱹᱫᱷᱩ ᱢᱟᱹᱫᱷᱩ ᱨᱮ ᱦᱩᱭᱩᱜᱼᱟ ᱰᱨᱟᱢᱟ ᱫᱚ᱾ ᱟᱪᱪᱷᱟ, ᱟᱞᱮ ᱪᱟᱞᱟᱜ ᱦᱩᱭᱩᱜᱼᱟ ᱛᱚᱵᱮ, ᱟᱞᱮ ᱦᱚᱸ ᱱᱟᱦᱟᱜ ᱞᱮ ᱪᱟᱞᱟᱜ ᱦᱩᱭᱩᱜᱼᱟ᱾ ᱠᱟᱹᱴᱤᱡ ᱤᱧ ᱦᱚᱸ ᱵᱟᱹᱧ ᱧᱮᱞ ᱟᱠᱟᱫᱼᱟ ᱯᱟᱨᱣᱟ ᱵᱩᱨᱩ ᱛᱤᱥ ᱦᱚᱸ ᱥᱮᱸᱫᱽᱨᱟ, ᱛᱚ ᱪᱟᱞᱟᱜ ᱦᱩᱭᱩᱜᱼᱟ, ᱧᱮᱞ ᱦᱩᱭᱩᱜᱼᱟ᱾ ᱟᱨ ᱱᱩᱠᱤᱱ ᱧᱮᱞ ᱠᱤᱱ ᱯᱮ ᱢᱟ, ᱥᱮᱛᱟᱜ ᱠᱷᱚᱱᱟᱜ ᱱᱤᱛᱚᱝ ᱫᱟᱜ ᱨᱮ ᱡᱟᱸᱜᱟ ᱪᱮᱞᱮ ᱞᱮᱸᱡᱮᱫᱚᱜᱼᱟ ᱱᱟᱦᱟᱜ ᱵᱮᱱ ᱦᱟᱯᱮ᱾ ᱟᱢ ᱧᱮᱞᱛᱮ ᱩᱱᱤ ᱦᱚᱸ ᱦᱟᱱᱮ ᱯᱟᱭᱤᱯ ᱮ ᱚᱰᱚᱠ ᱠᱮᱜᱼᱟ᱾ ᱞᱚᱦᱚᱫᱚᱜ ᱞᱟᱹᱜᱤᱫ ᱱᱟᱦᱟᱜ ᱵᱤᱱ ᱦᱟᱯᱮ᱾ ᱥᱩᱭᱴᱤ, ᱤᱱᱟᱹᱜ ᱜᱮ ᱫᱩᱞ ᱢᱮ ᱫᱟᱜ᱾ ᱤᱱᱟᱹᱜ ᱜᱮ, ᱤᱱᱟᱹᱜ ᱜᱮ᱾ ᱫᱚᱦᱚ ᱠᱟᱜ ᱢᱮ, ᱫᱚᱦᱚ ᱠᱟᱜ ᱢᱮ᱾ ᱦᱟᱹᱱᱤ ᱢᱟᱢᱚ ᱫᱩᱞᱟᱭ᱾ ᱢᱟᱢᱚ ᱱᱟᱦᱟᱜ ᱮ ᱫᱩᱞᱟᱭ, ᱦᱤᱡᱩᱜ ᱠᱟᱱᱟᱭ ᱦᱟᱹᱱᱤ ᱛᱚᱨᱟ᱾ ᱟᱨᱮ, ᱫᱟᱜ ᱟᱞᱚᱢ ᱤᱭᱟᱹᱭᱟ᱾ ᱦᱟᱯᱮ ᱱᱟᱦᱟᱜ ᱞᱚᱦᱚᱫᱚᱜ ᱞᱟᱹᱜᱤᱫ ᱱᱩᱭ ᱫᱚ᱾ ᱠᱟᱨ ᱮᱢ ᱟᱹᱨᱩᱵᱟ ᱥᱮ ᱪᱮᱫ? ᱦᱮᱸ᱾ ᱚ ᱦᱚᱸ, ᱱᱚᱣᱟ ᱠᱟᱨ ᱟᱹᱨᱩᱵ ᱦᱩᱭᱩᱜ ᱠᱟᱱᱟ᱾ ᱱᱟᱦᱟᱜ ᱟᱹᱨᱩᱵᱟ ᱱᱟᱦᱟᱜ᱾ ᱚ, ᱟᱢ ᱦᱚᱸᱢ ᱪᱟᱞᱟᱜ ᱠᱟᱱᱟ? ᱥᱟᱹᱫᱩ ᱢᱟᱹᱫᱩ᱾ ᱱᱩᱭ ᱦᱚᱸᱭ ᱪᱟᱞᱟᱜ ᱠᱟᱱᱟ ᱛᱟᱞᱮ᱾ ᱫᱟᱜ ᱨᱮᱫᱚ ᱵᱟᱝ, ᱢᱟᱢᱚ ᱟᱹᱨᱩᱵ ᱜᱚᱫᱟᱭ ᱞᱚᱜᱚᱱ ᱞᱚᱜᱚᱱ ᱠᱟᱨ, ᱟᱨ ᱪᱟᱞᱟᱜ ᱠᱷᱟᱱ ᱵᱚᱱ ᱤᱭᱟᱹ, ᱪᱮᱫ ᱠᱚ ᱢᱮᱱᱟ, ᱥᱮᱸᱫᱽᱨᱟ ᱧᱮᱞ᱾ ᱥᱮᱸᱫᱽᱨᱟ ᱧᱮᱞᱮᱢ ᱪᱟᱞᱟᱜᱼᱟ ᱪᱮ ᱵᱟᱝ? ᱦᱟᱹᱱᱤ ᱦᱟᱱᱛᱮ ᱨᱮ ᱵᱮᱴᱟ ᱛᱟᱞᱮ ᱢᱮᱱᱟᱭᱟ, ᱦᱟᱹᱱᱤ ᱦᱟᱱᱛᱮ ᱨᱮ ᱠᱟᱹᱢᱤ ᱵᱟᱲᱟᱭᱮᱫᱟᱭ᱾ ᱟᱨ ᱱᱚᱛᱮ ᱨᱮ ᱱᱩᱭ ᱫᱚ ᱛᱟᱞᱮ ᱠᱚᱸᱰᱷᱟ ᱟᱲᱟᱜ ᱥᱤᱫ ᱮ ᱵᱚᱞᱚ ᱟᱠᱟᱱᱟ ᱵᱟᱲᱜᱮ ᱵᱷᱤᱛᱨᱤ ᱛᱮ᱾ ᱪᱷᱩᱨᱤ ᱟᱛᱮᱱ᱾ ᱠᱚᱸᱰᱷᱟ ᱟᱲᱟᱜ ᱩᱱᱟᱹᱜ ᱫᱤᱱ ᱠᱷᱚᱱ ᱡᱚᱢ ᱵᱟᱭ ᱦᱩᱭ ᱟᱠᱟᱱᱟ᱾ ᱛᱮᱦᱮᱧ ᱡᱚᱢ ᱦᱩᱭᱩᱜᱼᱟ ᱵᱮᱥ ᱞᱮᱠᱟ ᱵᱟᱥᱠᱮ ᱫᱟᱠᱟ ᱫᱟᱜ ᱥᱟᱞᱟᱜ᱾ ᱫᱮᱠᱷᱟᱣ ᱟᱯᱮ ᱠᱟᱹᱱᱟᱹᱧ ᱱᱟᱦᱟᱜ ᱩᱛᱩ ᱦᱩᱭ ᱠᱟᱛᱮ᱾ ᱫᱤᱭᱟ᱾ ᱟᱨ ᱚᱸᱰᱮ ᱯᱟᱨᱣᱟ ᱫᱚ ᱛᱟᱵᱚᱱ ᱠᱚ ᱟᱵᱚᱜ ᱠᱟᱱᱟ ᱪᱮ ᱵᱟᱝ ᱚᱱᱟ ᱟᱯᱮ? ᱚᱸᱰᱮ ᱠᱚ ᱟᱠᱟᱣ ᱟᱠᱟᱫ ᱠᱚᱣᱟ ᱯᱟᱨᱣᱟ᱾ ᱡᱚ, ᱢᱟᱱᱮ, ᱦᱤᱡᱩᱜ ᱠᱟᱱᱟ ᱥᱮ ᱠᱚ᱾ ᱦᱚᱸ, ᱚᱸᱰᱮ ᱥᱠᱟᱭᱞᱟᱭᱤᱴ ᱠᱚᱨᱮ ᱫᱚ, ᱚᱱᱟ ᱠᱚᱨᱮ ᱯᱩᱨᱟᱹ ᱚᱱᱮ ᱯᱮ ᱧᱮᱞ ᱫᱟᱲᱮᱭᱟᱜ ᱠᱟᱱᱟ᱾ ᱥᱠᱟᱭᱞᱟᱭᱤᱴ ᱠᱚᱨᱮ ᱯᱩᱨᱟᱹ ᱚᱸᱰᱮ ᱫᱚ ᱛᱩᱠᱟᱹ ᱵᱮᱱᱟᱣ ᱠᱟᱜ ᱠᱟᱱᱟ ᱠᱚ᱾ ᱟᱨ ᱱᱚᱰᱮ ᱟᱞᱮ ᱚᱲᱟᱜ ᱥᱩᱨ ᱨᱮᱜᱮ ᱯᱟᱨᱣᱟ ᱠᱚ ᱢᱮᱱᱟᱜ ᱠᱚᱫᱚ ᱟᱹᱰᱤ ᱥᱚᱠᱛᱚ᱾ ᱩᱱᱠᱩ ᱚᱲᱟᱜ ᱨᱮᱱ ᱠᱚᱠᱚ ᱦᱤᱡᱩᱜ ᱠᱟᱱᱟ ᱠᱚ᱾ ᱚᱠᱟ ᱚᱠᱟ ᱡᱚᱦᱚᱜ ᱪᱚᱝ ᱠᱤᱪᱮᱱ ᱚᱱᱟ ᱤᱭᱟᱹ ᱠᱚᱨᱮ ᱠᱚ ᱵᱚᱞᱚ ᱠᱚᱜᱼᱟ, ᱠᱤᱪᱮᱱ ᱡᱷᱟᱨᱠᱟ ᱠᱚᱛᱮ᱾ ᱩᱞᱴᱟᱹ ᱛᱮ ᱱᱩᱭ ᱫᱚᱭ ᱜᱮᱫᱮᱜᱼᱟ, ᱚᱱᱟ ᱠᱷᱟᱹᱛᱤᱨ ᱢᱮᱱᱮᱫᱼᱟ, "ᱪᱮᱫ ᱞᱮᱠᱟᱨᱮ ᱵᱟᱭ ᱜᱮᱫᱚᱜ ᱠᱟᱱᱟᱭ?" ᱢᱮᱱᱮᱫᱼᱟ᱾ ᱵᱩᱲᱦᱤ ᱦᱚᱲ ᱞᱮᱠᱟᱭ ᱥᱚᱵ᱾ ᱱᱚᱜᱼᱚᱭ ᱛᱟᱦᱞᱮ ᱧᱮᱞ ᱯᱮ, ᱠᱚᱸᱰᱷᱟ ᱟᱲᱟᱜ ᱪᱮᱫ ᱞᱮᱠᱟ ᱟᱲᱟᱜ ᱠᱟᱱᱟ ᱛᱟᱞᱮ᱾ ᱢᱟᱲᱟᱝ ᱫᱚ ᱥᱚᱠᱛᱚ ᱛᱟᱦᱮᱸᱫ ᱠᱚᱸᱰᱷᱟ ᱟᱲᱟᱜ ᱞᱮᱱᱟ ᱛᱟᱦᱮᱸᱫ, ᱚᱱᱟ ᱠᱚᱨᱮ ᱯᱮ ᱧᱮᱞ ᱫᱟᱲᱮᱭᱟᱜ ᱠᱟᱱᱟ ᱯᱩᱨᱟᱹ ᱨᱚᱸᱜᱚ ᱟᱠᱟᱱᱟ᱾ ᱵᱟᱞᱮ, ᱵᱟᱞᱮ᱾ ᱚᱱᱟ ᱵᱟᱦᱟ ᱦᱚᱸᱞᱟᱝ ᱩᱛᱩᱭᱟ, ᱵᱟᱭ ᱜᱟᱱᱚᱜᱼᱟ ᱢᱮᱥᱟ? ପୋକ ଲାଗିଛନ୍ତି, ସେ ବାହାରେ ଆଗରେ କରୁଥିଲୁ, ମାନେ ବାହା ବି ହେଲେ ଏବେ ଏଇଟା ପୋକ ହେଇଛନ୍ତି, ସେଥିପାଇଁ ଆଗରେ କେତେ ଦିନ ସେ ଇଏ କରୁଥିଲେ। ᱟᱨ ᱱᱤᱛᱚᱝ ᱫᱚ ᱟᱹᱞᱤᱧ ᱪᱮᱫ ᱠᱚ ᱢᱮᱱᱟ, ᱠᱚᱸᱰᱷᱟ ᱟᱲᱟᱜ ᱞᱤᱧ ᱥᱤᱫ ᱦᱩᱭ ᱠᱮᱜᱼᱟ᱾ ᱱᱤᱛᱚᱝ ᱫᱚ ᱱᱟᱦᱟᱜ ᱩᱛᱩᱭ ᱞᱟᱹᱜᱤᱫ ᱱᱟᱦᱟᱜ ᱞᱤᱧ, ᱛᱚ ᱩᱛᱩ ᱠᱟᱛᱮ ᱱᱟᱦᱟᱜ ᱤᱧ ᱫᱮᱠᱷᱟᱣ ᱟᱯᱮᱭᱟ ᱱᱟᱦᱟᱜ᱾ ᱟᱨ ᱵᱟᱥᱠᱮ ᱫᱟᱠᱟ ᱥᱟᱞᱟᱜ ᱡᱚᱢ ᱦᱩᱭᱩᱜᱼᱟ ᱱᱟᱦᱟᱜ ᱱᱚᱣᱟ ᱫᱚ᱾ ᱟᱨ ᱱᱤᱛᱚᱜ ᱫᱚ ᱱᱚᱣᱟ ᱠᱚ ᱪᱷᱟᱲᱟᱣ ᱵᱟᱲᱟ ᱦᱩᱭᱩᱜᱼᱟ ᱯᱩᱱᱭᱟ ᱟᱨᱦᱚᱸ᱾ ᱟᱨ ᱱᱤᱛᱚᱜ ᱱᱩᱠᱤᱱ ᱵᱨᱮᱠᱯᱷᱟᱥᱴ ᱡᱚᱢᱮᱜᱼᱟ ᱠᱤᱱ, ᱤᱰᱞᱤ ᱟᱨ ᱢᱚᱴᱚᱨ᱾ ᱣᱟᱣ! ᱱᱚᱛᱮ ᱨᱮ ᱵᱷᱩᱸᱰᱤ ᱞᱮ ᱨᱚᱦᱚᱭ ᱟᱠᱟᱫᱼᱟ᱾ ᱱᱚᱣᱟ ᱫᱚ ᱵᱷᱩᱸᱰᱤ ᱠᱟᱹᱴᱤᱡ ᱫᱷᱟᱨᱟ ᱦᱩᱰᱤᱧ ᱦᱩᱰᱤᱧᱟᱜ ᱵᱟᱜᱟᱱ ᱧᱮᱞ ᱫᱟᱲᱮᱭᱟᱜ ᱠᱟᱱᱟ ᱯᱮ, ᱟᱨ ᱡᱚ ᱟᱠᱟᱱ ᱜᱮᱭᱟ ᱱᱚᱰᱮ ᱦᱚᱸ ᱯᱩᱨᱟᱹ᱾ ᱛᱚ ᱵᱟᱦᱟ ᱧᱮᱞ ᱯᱮ ᱛᱤᱱᱟᱹᱜ ᱪᱮᱨᱦᱟ ᱧᱮᱞᱚᱜ ᱠᱟᱱᱟ ᱱᱚᱰᱮᱱᱟᱜ ᱵᱟᱦᱟ᱾ ᱵᱷᱩᱸᱰᱤ ᱵᱟᱦᱟ᱾ ᱟᱨ ᱱᱚᱜᱼᱚᱭ ᱛᱚᱨᱟ ᱡᱚ᱾ ᱵᱷᱩᱸᱰᱤ ᱟᱨ ᱱᱚᱣᱟ ᱫᱚ ᱱᱟᱦᱟᱜ ᱠᱚᱸᱰᱷᱟ ᱟᱲᱟᱜ ᱨᱮ ᱢᱮᱥᱟ ᱦᱩᱭᱩᱜ ᱞᱟᱹᱜᱤᱫ ᱱᱟᱦᱟᱜ, ᱚᱱᱟ ᱠᱷᱟᱹᱛᱤᱨ ᱱᱚᱣᱟ ᱵᱷᱩᱸᱰᱤ ᱤᱫᱤ ᱦᱩᱭᱩᱜ ᱠᱟᱱᱟ᱾ ᱜᱚᱛᱮ ᱱᱮ ᱯᱟᱸᱪᱴᱤ ᱵᱷᱩᱸᱰᱤᱧ ᱧᱟᱢ ᱟᱠᱟᱫ, ᱦᱩᱰᱤᱧ ᱦᱩᱰᱤᱧ ᱜᱮᱭᱟ ᱛᱟᱞᱮ ᱵᱟᱜᱟᱱ, ᱵᱷᱩᱸᱰᱤ ᱵᱟᱜᱟᱱ ᱫᱚ᱾ ᱱᱤᱭᱟᱹ ᱨᱮ ᱢᱮᱥᱟ ᱫᱚ ᱦᱩᱭᱩᱜᱼᱟ, ᱦᱮᱸ ᱪᱮ? ᱵᱟᱥᱠᱮ ᱫᱟᱠᱟ᱾ ᱩᱛᱩ ᱠᱚᱸᱰᱷᱟ ᱟᱨ ᱩᱞ᱾ ᱫᱟᱜ᱾ ᱟᱢ ᱪᱮᱫ ᱮᱢ ᱪᱤᱠᱟᱹᱭᱮᱫᱼᱟ, ᱵᱮᱵᱤ? ᱠᱟᱨᱴᱩᱱᱮ ᱠᱚᱭᱚᱜ ᱠᱟᱜᱼᱟ, ᱠᱟᱨᱴᱩᱱ᱾ ᱱᱚᱛᱮ ᱨᱮ ᱛᱟᱞᱮ ᱧᱮᱞᱮ ᱯᱮ, ᱱᱩᱭ ᱫᱚ ᱯᱩᱨᱟᱹ ᱥᱟᱯᱷᱟᱭ ᱪᱟᱹᱞᱩᱭᱮᱫᱼᱟ᱾ ᱧᱮᱞᱮ ᱯᱮ ᱪᱮᱫ ᱞᱮᱠᱟ ᱥᱟᱯᱷᱟᱭᱮᱫᱼᱟ ᱛᱟᱞᱮ ᱯᱷᱮᱱ ᱠᱚ᱾ ᱟᱞᱚᱢ ᱠᱚᱴᱟᱧᱟ, ᱤᱧ ᱫᱚᱧ ᱩᱢ ᱟᱠᱟᱱᱟ ᱵᱟᱹᱭ, ᱟᱢ ᱫᱚ ᱵᱟᱢ ᱩᱢ ᱟᱠᱟᱱᱟ᱾ ᱚᱡᱽᱨᱟ ᱟᱠᱟᱱᱟ᱾ ᱟᱨ ᱩᱞ ᱧᱮᱞ ᱠᱚᱯᱮ, ᱱᱚᱰᱮ ᱛᱤᱱᱟᱹᱜ ᱥᱚᱠᱛᱚ ᱡᱚ ᱟᱠᱟᱱᱟ, ᱵᱤᱞᱤ ᱟᱠᱟᱱᱟ᱾ ᱟᱨ ᱟᱫᱷᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱠᱚᱨᱮ ᱯᱩᱨᱟᱹ ᱵᱤᱞᱤ, ᱱᱚᱣᱟ ᱠᱚᱨᱮ ᱢᱮᱱᱟᱜᱼᱟ᱾ ᱥᱩᱨ ᱠᱟᱛᱮ ᱤᱧ ᱫᱮᱠᱷᱟᱣ ᱟᱯᱮ ᱠᱟᱱᱟ, ᱛᱤᱱᱟᱹᱜ ᱰᱷᱮᱨ ᱡᱚ ᱟᱠᱟᱱᱟ, ᱯᱩᱨᱟᱹ ᱥᱚᱠᱛᱚ᱾ ᱱᱚᱜᱼᱚᱭ ᱟᱨ ᱱᱚᱜᱼᱚ ᱱᱚᱣᱟ ᱠᱚᱨᱮ ᱧᱮᱞ ᱫᱟᱲᱮᱭᱟᱜ ᱠᱟᱱᱟ ᱯᱮ ᱩᱞ ᱡᱚ᱾ ᱛᱤ ᱛᱮᱜᱮ ᱠᱚ ᱥᱮᱴᱮᱨᱚᱜᱼᱟ ᱥᱚᱠᱛᱚ᱾ ᱱᱩᱠᱩ ᱢᱟᱨᱟᱝ ᱢᱟᱨᱟᱝ ᱥᱚᱠᱛᱚ ᱱᱤᱭᱟᱹ ᱡᱚᱠᱷᱟ ᱫᱚᱠᱚ ᱡᱚ ᱟᱠᱟᱱᱟ ᱛᱟᱠᱚ ᱥᱚᱠᱛᱚ᱾ ᱟᱞᱮ ᱚᱲᱟᱜ ᱥᱩᱨ ᱨᱮᱱᱟᱜ ᱫᱟᱨᱮ ᱠᱟᱱᱟ ᱱᱚᱣᱟ ᱫᱚ᱾ ᱱᱚᱰᱮ ᱯᱮ ᱧᱮᱞ ᱫᱟᱲᱮᱭᱟᱠᱚ ᱠᱟᱱᱟ, ᱱᱩᱠᱩ ᱧᱮᱞᱮ ᱛᱤᱱᱟᱹᱜ ᱢᱟᱨᱟᱝ ᱠᱚ ᱪᱷᱟᱛᱟ ᱟᱠᱟᱫᱼᱟ ᱱᱚᱰᱮ᱾ ᱟᱹᱰᱤ ᱜᱟᱱ ᱠᱚ ᱪᱷᱟᱛᱟ ᱟᱠᱟᱫᱼᱟ, ᱟᱨ ᱦᱟᱱᱮ ᱦᱟᱸᱰᱮ ᱪᱮᱛᱟᱱ ᱨᱮ ᱧᱮᱞ ᱫᱟᱲᱮᱭᱟᱜ ᱠᱟᱱᱟ ᱯᱮ᱾ ᱟᱨ ᱚᱱᱟ ᱡᱷᱚᱨᱠᱟ ᱨᱤᱱ ᱫᱚᱠᱚ ᱩᱰᱟᱹᱣ ᱮᱱᱟ᱾ ᱱᱚᱰᱮ ᱱᱤᱭᱟᱹ ᱡᱚᱠᱷᱟ ᱦᱚᱸ ᱨᱮᱡ ᱦᱩᱭᱩᱜᱼᱟ, ᱢᱟᱲᱟᱝ ᱡᱚᱠᱷᱟ ᱦᱚᱸᱞᱮ ᱨᱮᱡ ᱞᱮᱫ ᱠᱚᱣᱟ, ᱱᱤᱭᱟᱹ ᱡᱚᱠᱷᱟ ᱦᱚᱸᱞᱮ ᱨᱮᱡ ᱠᱚᱣᱟ ᱦᱟᱯᱮ᱾ ᱱᱚᱣᱟ ᱯᱟᱥᱴᱟ ᱨᱮᱦᱚᱸ ᱠᱚ ᱛᱟᱦᱮᱸ ᱠᱟᱱ ᱜᱮᱭᱟ ᱛᱟᱦᱮᱸ ᱫᱚ, ᱟᱫᱚ ᱦᱟᱯᱮ ᱥᱮ ᱧᱮᱞ ᱠᱚ ᱤᱱᱟᱹ ᱛᱚᱨᱮ ᱦᱮᱱᱟᱜ ᱠᱚᱣᱟ ᱪᱮ᱾ ᱢᱮᱱᱟᱜ ᱠᱚᱜᱮᱭᱟ ᱩᱱᱠᱩ ᱦᱟᱸᱰᱮ᱾